বাড়িতে আমার দুটো বাচ্চা আছে আর আমি আছি। সব শেষ হয়ে গেছে, আর কিছুই নেই। ᱵᱟᱲᱟᱭ ᱵᱚᱞᱛᱮ ᱫᱚ ᱱᱚᱝᱠᱟᱱᱟ ᱡᱮ ᱦᱮᱸ, ᱚᱱᱟ ᱫᱚ ᱮᱠᱪᱩᱭᱮᱞ ᱡᱟᱦᱟᱸ ᱞᱮᱠᱟ ᱵᱩᱡᱷᱟᱹᱜ ᱠᱟᱱᱟ, ᱩᱱᱤ ᱫᱚ ᱢᱟᱨᱰᱟᱨ ᱠᱮᱥ ᱠᱟᱱᱟ ᱚᱱᱟ ᱫᱚ᱾ ᱵᱟᱸᱠᱩᱲᱟ ᱨᱮᱭᱟᱜ ᱡᱚᱝᱜᱚᱞ ᱢᱚᱦᱚᱞ ᱨᱮ ᱢᱤᱫ ᱢᱟᱨᱟᱝ ᱜᱚᱡ ᱜᱷᱚᱴᱚᱱ᱾ ᱠᱷᱮᱛ ᱫᱷᱟᱨᱮ ᱠᱷᱚᱱ ᱧᱟᱢ ᱟᱠᱟᱱᱟ ᱥᱩᱥᱤᱞ ᱦᱮᱢᱵᱨᱚᱢᱟᱜ ᱜᱚᱡ ᱦᱚᱲᱢᱚ᱾ ᱥᱩᱥᱤᱞ ᱦᱮᱢᱵᱨᱚᱢ ᱥᱟᱢᱟᱜ ᱠᱟᱛᱮ ᱠᱚ ᱜᱚᱡ ᱟᱠᱟᱫᱮᱭᱟ᱾ ᱵᱟᱸᱠᱩᱲᱟ ᱨᱮ ᱥᱟᱱᱛᱟᱲ ᱠᱚᱲᱟ ᱜᱚᱡ ᱢᱟᱢᱞᱟ ᱨᱮ ᱪᱮᱫ ᱢᱮᱱᱟᱜ ᱟᱠᱟᱫᱼᱟ ᱚᱡᱮ? ᱵᱟᱝᱜᱟᱞ ᱯᱚᱱᱚᱛ ᱨᱮᱭᱟᱜ ᱵᱟᱸᱠᱩᱲᱟ ᱡᱚᱝᱜᱚᱞ ᱢᱚᱦᱚᱞ ᱨᱮ ᱢᱤᱫ ᱢᱟᱨᱟᱝ ᱜᱚᱡ ᱜᱷᱚᱴᱚᱱ ᱜᱷᱚᱴᱟᱣ ᱟᱠᱟᱱᱟ᱾ ᱵᱟᱸᱠᱩᱲᱟ ᱨᱮᱭᱟᱜ ᱵᱟᱨᱤᱠᱩᱞ ᱞᱮᱢᱯ ᱟᱛᱩ ᱨᱤᱱᱤᱡ ᱴᱳᱴᱳ ᱪᱟᱞᱟᱣᱮᱫ ᱠᱟᱱ ᱛᱟᱦᱮᱱ ᱥᱩᱱᱤᱞ ᱦᱮᱢᱵᱨᱚᱢ ᱜᱚᱡ ᱢᱟᱢᱞᱟ ᱨᱮ ᱵᱤᱥᱥᱚᱱᱟᱛᱷ ᱢᱩᱨᱢᱩ, ᱵᱟᱦᱱᱟ ᱧᱩᱛᱩᱢ ᱰᱚᱜᱚ, ᱯᱩᱞᱤᱥ ᱠᱚ ᱟᱨᱮᱥᱴ ᱠᱟᱫᱮᱭᱟ᱾ ᱱᱚᱣᱟ ᱜᱷᱚᱴᱚᱱᱟ ᱫᱚ ᱚᱛᱮ ᱢᱟᱦᱟ ᱢᱮᱱᱫᱚ ᱥᱳᱢᱵᱟᱨ ᱨᱮᱭᱟᱜ ᱠᱟᱱᱟ᱾ ᱚᱸᱰᱮᱨᱮᱱ ᱥᱛᱷᱟᱱᱤᱭᱚ ᱥᱩᱛᱨᱚ ᱠᱚᱣᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ ᱥᱩᱥᱤᱞ ᱦᱮᱢᱵᱨᱚᱢ, ᱡᱟᱦᱟᱸᱭᱟᱜ ᱩᱢᱮᱨ ᱫᱚ 39 ᱥᱮᱨᱢᱟ, ᱛᱤᱠᱤᱱ ᱚᱠᱛᱚ ᱟᱡᱟᱜ ᱴᱳᱴᱳ ᱟᱛᱮ ᱨᱟᱥᱯᱟᱞ ᱦᱟᱴ ᱨᱮ ᱥᱚᱵᱽᱡᱤ ᱠᱤᱨᱤᱧ ᱞᱟᱹᱜᱤᱫ ᱛᱮ ᱪᱟᱞᱟᱣ ᱠᱟᱱ ᱛᱟᱦᱮᱱᱟᱭ᱾ ᱤᱱᱟᱹ ᱛᱟᱭᱚᱢ ᱧᱤᱫᱟᱹ ᱦᱩᱭᱮᱱ ᱛᱟᱭᱚᱢ ᱦᱚᱸ ᱚᱲᱟᱜ ᱛᱮ ᱵᱟᱭ ᱨᱩᱣᱟᱹᱲ ᱟᱠᱟᱱᱟ᱾ ᱩᱱ ᱚᱠᱛᱚ ᱜᱮ ᱵᱟᱨᱤᱠᱩᱞ ᱯᱷᱩᱞᱠᱩᱥᱢᱟ ᱰᱟᱦᱟᱨ ᱥᱩᱨ ᱨᱮᱭᱟᱜ ᱢᱤᱫᱴᱟᱝ ᱠᱷᱮᱛ ᱫᱷᱟᱨᱮ ᱠᱷᱚᱱᱟᱜ ᱩᱱᱤᱭᱟᱜ ᱜᱚᱡ ᱦᱚᱲᱢᱚ ᱧᱟᱢ ᱟᱠᱟᱱ ᱛᱟᱦᱮᱱᱟ᱾ ᱚᱱᱟ ᱢᱟᱹᱲᱤ ᱨᱟᱠᱟᱵ ᱠᱟᱛᱮ ᱯᱨᱟᱛᱷᱚᱢᱤᱠ ᱥᱣᱟᱥᱛᱷ ᱠᱮᱱᱫᱨᱚ ᱠᱚ ᱤᱫᱤ ᱞᱮᱫᱼᱟ, ᱡᱟᱦᱟᱸ ᱨᱮ ᱰᱚᱠᱴᱚᱨ ᱩᱱᱤ ᱜᱚᱡ ᱠᱟᱱᱟᱭ ᱢᱮᱱᱛᱮ ᱞᱟᱹᱭ ᱠᱮᱫᱟ ᱠᱚ᱾ ᱡᱚᱦᱟᱨ ᱜᱮ, ᱛᱮᱦᱮᱧ ᱥᱮᱴᱮᱨ ᱦᱩᱭ ᱠᱟᱱᱟ ᱯᱚᱪᱷᱤᱢ ᱵᱚᱝᱜᱚ ᱯᱚᱱᱚᱛ ᱨᱮᱱᱟᱜ ᱵᱟᱸᱠᱩᱲᱟ ᱡᱮᱞᱟ ᱵᱟᱨᱤᱠᱩᱞ ᱛᱷᱟᱱᱟ ᱨᱮ᱾ ᱚᱱᱟ ᱵᱟᱨᱤᱠᱩᱞ ᱛᱷᱟᱱᱟ ᱨᱮᱜᱮ ᱡᱟᱦᱟᱸ ᱫᱚ ᱧᱮᱞᱚᱜ ᱠᱟᱱ ᱥᱩᱥᱤᱞ ᱦᱮᱢᱵᱨᱚᱢ ᱧᱩᱛᱩᱢᱟᱱᱤᱡ ᱱᱚᱰᱮ ᱟᱭᱟᱜ ᱜᱚᱡ ᱦᱚᱲᱢᱚ, ᱡᱟᱦᱟᱸ ᱫᱚ ᱮᱠᱫᱚᱢ ᱢᱟᱜ ᱠᱷᱤᱫᱤ ᱠᱷᱤᱫᱤ ᱠᱟᱛᱮ ᱱᱚᱣᱟ ᱦᱩᱲᱩ ᱜᱟᱡᱟᱲ ᱨᱮᱠᱚ ᱠᱷᱟᱹᱲ ᱟᱠᱟᱫᱮᱭᱟ᱾ ᱡᱟᱦᱟᱸᱭ ᱫᱚ ᱴᱳᱴᱳ ᱪᱟᱞᱟᱣᱮᱫ ᱛᱟᱦᱮᱸᱫ, ᱴᱳᱴᱳ ᱥᱩᱫᱽᱫᱷᱟᱹ ᱱᱚᱜᱼᱚᱭ ᱡᱟᱦᱟᱸᱧ ᱩᱫᱩᱜ ᱟᱯᱮᱭᱟᱹᱧ, ᱦᱚᱸᱜᱼᱚᱱᱟ ᱡᱟᱭᱜᱟ ᱨᱮᱜᱮ ᱴᱳᱴᱳ ᱥᱚᱢᱮᱛ ᱮᱠᱫᱚᱢ ᱵᱚᱞᱚ ᱠᱟᱛᱮ ᱢᱮᱱᱟᱜᱼᱟ᱾ ᱛᱚᱵᱮ ᱠᱷᱟᱱ ᱱᱤᱝᱠᱟᱹ ᱵᱷᱟᱵᱽᱛᱮ ᱡᱟᱦᱟᱸ ᱟᱸᱡᱚᱢᱚᱜ ᱠᱟᱱ ᱫᱟᱹᱲ ᱨᱮᱱᱟᱜ ᱮ ᱪᱮᱥᱴᱟ ᱞᱮᱫᱟᱭ, ᱛᱚᱵᱮ ᱠᱷᱟᱱ ᱵᱟᱭ ᱫᱟᱹᱲ ᱫᱟᱲᱮ ᱠᱟᱫᱟᱭ᱾ ᱛᱟᱹᱭ ᱨᱮᱦᱚᱸ ᱟᱵᱟᱨ ᱜᱷᱮᱨᱟᱣ ᱠᱟᱛᱮ ᱜᱮ ᱱᱚᱰᱮ ᱢᱟᱜ ᱠᱷᱤᱫᱤ ᱠᱷᱤᱫᱤ ᱠᱟᱫᱮᱭᱟ ᱠᱚ ᱢᱮᱱᱛᱮ ᱵᱟᱲᱟᱭ ᱧᱟᱢᱚᱜ ᱠᱟᱱᱟ᱾ ᱱᱚᱣᱟ ᱡᱟᱦᱟᱸ ᱥᱩᱥᱤᱞ ᱦᱮᱢᱵᱨᱚᱢ ᱜᱚᱡ ᱢᱟᱢᱞᱟ ᱤᱫᱤ ᱠᱟᱛᱮ ᱥᱩᱥᱤᱞᱟᱜ ᱯᱚᱨᱤᱵᱟᱨ ᱨᱮ ᱱᱤᱛ ᱫᱩᱠ ᱨᱮᱭᱟᱜ ᱢᱟᱦᱚᱞ ᱢᱮᱱᱟᱜ ᱟᱠᱟᱫᱼᱟ᱾ ᱥᱩᱥᱤᱞ ᱦᱮᱢᱵᱨᱚᱢ ᱨᱮᱱ ᱟᱡᱤ ᱮᱨᱟ ᱱᱤᱞᱤᱢᱟ ᱦᱮᱢᱵᱨᱚᱢ ᱞᱟᱹᱭ ᱠᱟᱜ ᱡᱮ, ᱤᱧ ᱡᱟᱶᱟᱭ ᱫᱚ ᱚᱠᱚᱭ ᱥᱟᱞᱟᱜ ᱦᱚᱸ ᱵᱟᱭ ᱱᱮᱭᱟᱣ ᱵᱟᱲᱟᱣ ᱠᱟᱱᱟᱭ ᱟᱨ ᱱᱚᱣᱟ ᱟᱰᱮ ᱯᱟᱥᱮ ᱨᱮᱫᱚ ᱚᱠᱚᱭ ᱦᱚᱸ ᱩᱱᱤ ᱨᱮᱱ ᱫᱩᱥᱢᱟᱱ ᱫᱚ ᱵᱟᱹᱱᱩᱜ ᱠᱟᱜ ᱠᱚᱣᱟ᱾ ᱟᱨ ᱤᱧ ᱫᱚ ᱛᱤᱥ ᱦᱚᱸ ᱱᱚᱣᱟ ᱫᱚ ᱵᱟᱹᱧ ᱵᱷᱟᱹᱵᱤ ᱠᱟᱱ ᱛᱟᱦᱮᱱᱟ ᱡᱮ ᱱᱚᱝᱠᱟᱱ ᱜᱷᱚᱴᱚᱱ ᱜᱷᱚᱴᱟᱜᱼᱟ᱾ ᱟᱡ ᱵᱟᱹᱦᱩ ᱨᱟᱜ ᱨᱟᱜ ᱛᱩᱞᱩᱡ ᱛᱮ ᱪᱮᱫ ᱮ ᱢᱮᱱ ᱠᱟᱜᱼᱟ, ᱟᱸᱡᱚᱢ ᱯᱮ᱾ কেউ নেই আমার বাড়িতে, আমার দুটো বাচ্চা আছে আর আমি আছি। সব শেষ হয়ে গেছে, আর কিছুই নেই। আমরা এই ছিলাম, আমরা স্বামী স্ত্রী আদর ছেলে মেয়ে আমরা এই। এখন আর কেউ নেই। ᱱᱩᱭ ᱡᱟᱦᱟᱸ ᱥᱩᱥᱤᱞ ᱦᱮᱢᱵᱨᱚᱢ ᱱᱤᱛ ᱱᱚᱣᱟ ᱫᱷᱟᱹᱨᱛᱤ ᱯᱩᱨᱤ ᱨᱮ ᱵᱟᱹᱱᱩᱭᱟ᱾ ᱟᱨ ᱱᱚᱣᱟ ᱡᱟᱦᱟᱸ ᱜᱚᱡ ᱢᱟᱢᱞᱟ ᱦᱩᱭ ᱟᱠᱟᱱᱟ, ᱱᱚᱣᱟ ᱜᱚᱡ ᱢᱟᱢᱞᱟ ᱨᱮ ᱱᱤᱛ ᱯᱚᱨᱤᱵᱟᱨ ᱨᱮᱱ ᱦᱚᱲ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱯᱚᱨᱤᱵᱟᱨ ᱨᱮ ᱱᱤᱛ ᱥᱩᱥᱤᱞ ᱦᱮᱢᱵᱨᱚᱢ ᱨᱮᱱ ᱟᱡᱤ ᱮᱨᱟ ᱥᱟᱶᱛᱮ ᱵᱟᱨᱭᱟ ᱦᱩᱰᱤᱧ ᱜᱤᱫᱽᱨᱟᱹ ᱢᱮᱱᱟᱜ ᱟᱠᱟᱫ ᱠᱤᱱᱟ᱾ ᱥᱩᱥᱤᱞ ᱦᱮᱢᱵᱨᱚᱢ ᱫᱚ ᱫᱤᱱᱟᱹᱢ ᱜᱮ ᱴᱳᱴᱳᱭ ᱪᱟᱹᱞᱩᱭᱮᱫ ᱠᱟᱱ ᱛᱟᱦᱮᱱᱟ᱾ ᱴᱳᱴᱳ ᱪᱟᱹᱞᱩ ᱠᱟᱛᱮ ᱜᱮ ᱟᱡᱟᱜ ᱯᱚᱨᱤᱵᱟᱨ ᱪᱟᱪᱞᱟᱣᱮᱫ ᱠᱟᱱ ᱛᱟᱦᱮᱱᱟᱭ᱾ ᱢᱮᱱᱠᱷᱟᱱ ᱯᱚᱨᱤᱵᱟᱨ ᱨᱮ ᱛᱤᱦᱤᱧ ᱡᱟᱦᱟᱸ ᱱᱚᱣᱟ ᱫᱩᱠ ᱨᱮᱭᱟᱜ ᱢᱟᱦᱚᱞ ᱢᱮᱱᱟᱜᱼᱟ, ᱱᱚᱣᱟ ᱢᱟᱦᱚᱞ ᱧᱮᱞ ᱠᱟᱛᱮ ᱨᱟᱠᱟᱵᱚᱜ ᱠᱟᱱᱟ ᱠᱩᱠᱞᱤ ᱡᱮ ᱱᱤᱛ ᱱᱚᱣᱟ ᱯᱚᱨᱤᱵᱟᱨ ᱚᱠᱚᱭ ᱧᱮᱞᱟᱭ? ᱱᱩᱠᱩ ᱦᱩᱰᱤᱧ ᱦᱩᱰᱤᱧ ᱡᱟᱦᱟᱸᱭ ᱜᱤᱫᱽᱨᱟᱹ ᱢᱮᱱᱟᱜ ᱠᱟᱜ ᱠᱤᱱᱟᱹ ᱥᱩᱥᱤᱞ ᱦᱮᱢᱵᱨᱚᱢ ᱨᱮᱱ, ᱩᱱᱠᱤᱱ ᱪᱮᱠᱟ ᱠᱤᱱ ᱦᱟᱨᱟ ᱵᱩᱨᱩᱜᱼᱟ? ᱱᱚᱣᱟ ᱡᱟᱦᱟᱸ ᱥᱩᱥᱤᱞ ᱦᱮᱢᱵᱨᱚᱢᱟᱜ ᱜᱚᱡ ᱦᱚᱲᱢᱚ ᱧᱟᱢ ᱟᱠᱟᱱᱟ ᱡᱟᱦᱟᱸ ᱴᱷᱟᱶ ᱨᱮ, ᱚᱱᱟ ᱴᱷᱟᱶ ᱨᱮ ᱯᱟᱨᱚᱢᱚᱜ ᱛᱩᱞᱩᱡ ᱛᱮ ᱢᱤᱫᱴᱟᱝ ᱦᱚᱲᱟᱜ ᱞᱟᱹᱭ ᱠᱟᱱ ᱛᱟᱭᱟ ᱡᱮ ᱱᱚᱣᱟ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱟᱹᱰᱤ ᱜᱮ ᱵᱮᱵᱟᱹᱲᱤᱡ ᱦᱩᱭ ᱟᱠᱟᱱᱟ᱾ ᱜᱚᱝᱠᱮ, ᱱᱚᱰᱮ ᱡᱟᱦᱟᱸ ᱧᱮᱞᱚᱜ ᱠᱟᱱᱟ, ᱱᱚᱰᱮ ᱢᱤᱫᱴᱤᱡ ᱦᱚᱲᱮ, ᱡᱟᱦᱟᱸ ᱫᱚᱠᱚ ᱵᱷᱤᱸᱫᱟᱹᱲ ᱠᱟᱫᱮ ᱛᱟᱦᱮᱸᱫ, ᱡᱟᱦᱟᱸ ᱫᱚ ᱱᱚᱰᱮ ᱵᱚᱰᱤ ᱧᱟᱢ ᱠᱟᱱ ᱛᱟᱦᱮᱸᱫ, ᱪᱤᱠᱟᱹᱛᱮ ᱦᱩᱭ ᱞᱮᱱᱟ ᱢᱮᱱᱛᱮ ᱪᱮᱫ ᱢᱚᱱᱮ ᱦᱩᱭᱩᱜᱼᱟ? ᱱᱚᱣᱟ ᱫᱚ ᱢᱚᱱᱮ ᱦᱩᱭᱩᱜ ᱠᱟᱱᱟ, ᱱᱚᱣᱟ ᱞᱟᱦᱟᱨᱮ ᱱᱚᱣᱟ ᱫᱚ ᱞᱮᱯᱚ ᱢᱚᱣᱡᱟ ᱨᱮᱱ ᱦᱚᱲ ᱠᱟᱱᱟ ᱠᱚ᱾ ᱛᱚ ᱩᱱᱤ ᱠᱚᱲᱟ ᱜᱤᱫᱽᱨᱟᱹ ᱫᱚ ᱟᱡᱨᱮᱱ ᱵᱟᱹᱦᱩ ᱜᱤᱫᱽᱨᱟᱹ ᱢᱮᱱᱟᱜ ᱠᱚᱛᱟᱭᱟ ᱟᱨ ᱮᱴᱟᱜ ᱵᱟᱹᱦᱩ ᱥᱟᱞᱟᱜ ᱵᱟᱝᱢᱟ ᱥᱚᱢᱯᱚᱨᱠᱚ ᱛᱟᱦᱮᱸ ᱠᱟᱱ ᱛᱟᱭᱟ᱾ ᱟᱛᱳ ᱨᱮᱠᱚ ᱵᱤᱪᱟᱹᱨ ᱵᱟᱲᱟ ᱟᱠᱟᱫ ᱜᱮᱭᱟ᱾ ᱠᱟᱛᱷᱟ ᱠᱚᱫᱚ ᱪᱷᱟᱨᱯᱟᱣ ᱮᱱᱟ᱾ ᱟᱫᱚ ᱢᱚᱱᱮ ᱢᱚᱱᱮ ᱛᱮᱫᱚ ᱫᱚᱢᱮ ᱩᱱᱤ ᱠᱚᱲᱟ ᱜᱤᱫᱽᱨᱟᱹ ᱫᱚ ᱡᱟᱦᱟᱸᱭ ᱨᱮᱱ ᱮᱨᱟ ᱛᱟᱭ ᱢᱟᱱᱮ ᱵᱮᱨᱦᱟ ᱟᱠᱟᱱ ᱫᱚᱭ, ᱩᱱᱤ ᱨᱮᱱ ᱡᱟᱶᱟᱭ ᱫᱚ ᱟᱫᱚ ᱢᱚᱱᱮ ᱢᱚᱱᱮ ᱛᱮ ᱯᱞᱮᱱ ᱟᱹᱱᱤᱡ ᱟᱹᱰᱤ ᱫᱤᱱ ᱠᱷᱚᱱᱟᱜ᱾ ᱟᱪᱪᱷᱟ᱾ ᱫᱤᱱ ᱜᱮ ᱱᱚᱝᱠᱟ ᱛᱮ ᱟᱹᱭᱩᱵ ᱵᱮᱲᱟᱭ ᱦᱤᱡᱩᱜ ᱥᱮᱱᱚᱜᱼᱟ, ᱥᱚᱱᱫᱮ ᱫᱚ ᱪᱮᱫᱟᱜ ᱱᱩᱭ ᱦᱚᱲ ᱫᱚ ᱯᱟᱜᱽᱞᱟᱭᱤᱡ ᱞᱮᱠᱟᱭ ᱦᱤᱡᱩᱜ ᱥᱮᱱᱚᱜᱼᱟ? ᱠᱤᱱᱛᱩ ᱟᱞᱮ ᱫᱚ ᱵᱟᱞᱮ ᱫᱷᱟᱨᱚᱱᱟ ᱫᱟᱲᱮ ᱠᱟᱣᱫᱟ ᱡᱮ ᱱᱚᱝᱠᱟᱭ ᱜᱷᱚᱴᱟᱣᱟ᱾ ᱛᱚ ᱥᱳᱢᱵᱟᱨ ᱫᱤᱱ ᱦᱤᱞᱳᱜ ᱩᱱᱤ ᱫᱚ ᱫᱤᱱ ᱜᱮ ᱢᱤᱫᱴᱟᱝ ᱥᱚᱵᱽᱡᱤ ᱟᱣᱞᱟ ᱟᱠᱚ ᱞᱮᱯᱚᱢ ᱨᱮᱱ ᱜᱮ, ᱩᱱᱤᱭᱟᱜ ᱥᱚᱵᱽᱡᱤ ᱤᱫᱤᱭᱟᱭ ᱟᱹᱜᱩᱭᱟᱭ ᱞᱟᱥᱴ ᱦᱟᱴ ᱥᱮᱥ ᱨᱮ᱾ ᱦᱟᱴ ᱥᱮᱥ ᱠᱟᱛᱮ ᱟᱫᱚ ᱚᱸᱰᱮ ᱞᱟᱫᱮ ᱜᱚᱫ ᱟᱫᱮᱭᱟ᱾ ᱟᱫᱚ ᱩᱱᱤ ᱫᱚ ᱟᱡ ᱫᱚ ᱥᱟᱭᱠᱮᱞ ᱛᱮ ᱞᱟᱦᱟᱭᱮᱱᱟᱭ ᱚᱲᱟᱜ, ᱫᱤᱱ ᱜᱮ ᱚᱲᱟᱜ ᱤᱫᱤ ᱦᱚᱴᱚ ᱠᱟᱜᱼᱟ᱾ ᱟᱨ ᱵᱟᱠᱷᱟᱱ ᱡᱩᱫᱤ ᱧᱤᱫᱟᱹ ᱧᱚᱜ ᱞᱮᱱᱠᱷᱟᱱ ᱟᱭᱟᱜ ᱚᱲᱟᱜ ᱨᱮᱜᱮ ᱫᱚᱦᱚᱭᱟ, ᱫᱚᱥᱟᱨ ᱦᱤᱞᱳᱜ ᱥᱮᱛᱟᱜ ᱨᱮ ᱤᱫᱤ ᱦᱚᱴᱚ ᱠᱟᱛᱟᱭ᱾ ᱱᱚᱜᱼᱚ ᱱᱚᱝᱠᱟᱱ ᱵᱮᱯᱟᱨ᱾ ᱟᱫᱚ ᱵᱟᱭ ᱦᱤᱡᱩᱜ ᱠᱟᱱ ᱠᱷᱟᱱ ᱞᱟᱹᱭᱫᱟ, ᱦᱮᱸ, ᱟᱭᱟᱜ ᱚᱲᱟᱜ ᱨᱮᱜᱮ ᱡᱟᱹᱱᱤᱡ ᱫᱚᱦᱚ ᱠᱟᱫᱟᱭ᱾ ᱟᱪᱪᱷᱟ᱾ ᱱᱚᱣᱟ ᱫᱚ ᱦᱩᱭ ᱠᱟᱱᱟ, ᱟᱞᱮ ᱫᱚ ᱠᱷᱚᱵᱚᱨ ᱞᱮ ᱧᱟᱢ ᱠᱟᱫᱟ, ᱟᱞᱮ ᱱᱚᱰᱮᱱᱤᱡ ᱜᱤᱫᱽᱨᱟᱹ ᱜᱮ ᱵᱤᱨᱫᱟᱢᱳᱲ ᱨᱮ ᱨᱚᱥᱯᱟᱞ, ᱵᱤᱨᱫᱟᱢᱳᱲ ᱨᱮ ᱫᱚᱠᱟᱱᱟᱭ᱾ ᱩᱱᱤ 8ᱴᱟ 4 ᱢᱤᱱᱤᱴ ᱚᱠᱛᱚ ᱱᱚᱰᱮ ᱥᱮᱴᱮᱨᱟᱭ, ᱧᱮᱞ ᱫᱟ ᱢᱟᱭᱟᱝ ᱛᱚ ᱫᱚᱢᱮ ᱨᱟᱥᱛᱟ ᱨᱮ᱾ ᱪᱮᱫ ᱢᱟᱭᱟᱝ? ᱱᱚᱣᱟ ᱫᱷᱟᱨᱮ ᱧᱮᱞ ᱫᱟᱭ ᱴᱳᱴᱳ ᱵᱚᱞᱚ ᱟᱠᱟᱱᱟ᱾ ᱟᱪᱪᱷᱟ, ᱟᱫᱚ ᱟᱹᱛᱩ ᱨᱮᱱᱟᱜ ᱯᱟᱥᱟᱯᱟᱥᱤ ᱟᱹᱛᱩ ᱛᱟᱞᱮ ᱛᱚ, ᱴᱷᱟᱹᱣᱠᱟᱹᱜ ᱠᱟᱱᱟ ᱱᱩᱭᱟᱜ ᱴᱳᱴᱳ᱾ ᱱᱟᱣᱟ ᱫᱷᱟᱨᱮ ᱧᱮᱞᱮᱭᱟ, ᱢᱮᱱᱛᱮ ᱩᱱᱤ ᱦᱚᱲ ᱜᱤᱫᱽᱨᱟᱹ ᱜᱚᱡ ᱠᱟᱫᱮᱭᱟ᱾ ᱦᱮᱸ, ᱩᱱᱤ ᱦᱚᱸᱭ ᱧᱮᱞ ᱧᱟᱢᱚᱜ ᱩᱱᱤ ᱦᱚᱸ ᱧᱮᱞ ᱧᱟᱢᱚᱜ ᱠᱟᱱᱟ᱾ ᱟᱫᱚ ᱪᱮᱫ ᱮ ᱪᱤᱠᱟᱹᱭᱟ? ᱩᱱᱤ ᱦᱚᱛᱚᱵᱚᱢᱵᱚᱭᱮᱱᱟ᱾ ᱦᱚᱛᱚᱵᱚᱢᱵᱚ ᱥᱟᱶ ᱥᱟᱶ ᱛᱮᱜᱮ ᱜᱟᱛᱮ ᱜᱤᱫᱽᱨᱟᱹᱭ ᱯᱷᱳᱱ ᱟᱫᱮᱭᱟ, ᱩᱱᱤ ᱫᱚ ᱠᱮᱸᱫᱤᱥᱳᱞ ᱵᱮᱵᱽᱥᱟᱭᱤ ᱠᱟᱱᱟᱭ, ᱠᱮᱸᱫᱤᱥᱳᱞᱮ ᱥᱮᱱ ᱞᱮᱱᱟ᱾ ᱟᱫᱚ ᱫᱟᱫᱟ, ᱱᱚᱜᱼᱚ ᱱᱚᱝᱠᱟ ᱦᱩᱭ ᱠᱟᱱᱟ ᱱᱚᱰᱮ, ᱤᱧ ᱚᱸᱰᱮ ᱜᱮ ᱢᱤᱱᱟᱹᱧᱟ᱾ ᱟᱫᱚᱭ ᱞᱟᱹᱭᱫᱟ, ᱯᱩᱞᱤᱥ ᱯᱷᱳᱱ ᱟᱠᱚ ᱢᱮ᱾ ᱟᱫᱚ ᱩᱱᱤ ᱫᱚ ᱟᱫᱚ ᱢᱤᱫᱴᱟᱝ ᱱᱚᱣᱟ ᱮᱞᱟᱠᱟ ᱨᱮ ᱰᱤᱭᱩᱴᱤ ᱪᱳᱣᱠᱤᱫᱟᱨ ᱦᱤᱥᱟᱹᱵ ᱛᱮ ᱡᱟᱦᱟᱸ ᱱᱮᱛᱟᱨ ᱯᱩᱞᱤᱥ ᱠᱚ ᱦᱟᱛᱟᱣ ᱟᱠᱟᱫ ᱠᱚᱣᱟ, ᱟᱛᱳ ᱟᱛᱳ, ᱥᱤᱵᱤᱠ ᱵᱷᱚᱞᱮᱱᱴᱤᱭᱟᱨ ᱡᱟᱦᱟᱸᱭ ᱠᱚ ᱦᱟᱛᱟᱣ ᱟᱠᱟᱫ ᱠᱚᱣᱟ᱾ ᱟᱫᱚ ᱩᱱᱤ ᱯᱷᱳᱱ ᱟᱫᱮᱭᱟᱭ, ᱩᱱᱤ ᱞᱟᱹᱭᱫᱟ, ᱪᱟᱞᱟᱜ ᱠᱟᱹᱱᱟᱹᱧ᱾ ᱟᱫᱚ ᱟᱡ ᱫᱚᱭ ᱩᱴᱷᱟᱹᱣ ᱮᱱᱟ᱾ ᱩᱱᱤ ᱦᱮᱡ ᱯᱚᱨᱮ ᱟᱫᱚ ᱯᱩᱞᱤᱥ ᱠᱚ ᱯᱷᱳᱱᱟᱫ ᱠᱚᱣᱟ ᱪᱟᱨᱫᱟ ᱨᱮ᱾ ᱯᱩᱞᱤᱥ ᱠᱚ ᱦᱮᱡ ᱮᱱᱟ ᱠᱤᱪᱷᱩ ᱠᱷᱚᱱ ᱯᱚᱨᱮ᱾ ᱱᱚᱣᱟ ᱫᱚ ᱛᱤᱱ ᱚᱠᱛᱚ ᱨᱮ ᱜᱷᱚᱴᱟᱣ ᱟᱠᱟᱱᱟ? ᱚᱱᱟ ᱟᱹᱭᱩᱵ 8ᱴᱟ 4 ᱛᱷᱮᱠᱮ 5 ᱢᱤᱱᱤᱴ ᱢᱚᱫᱽᱫᱷᱮ, ᱟᱞᱮᱭᱟᱜ ᱟᱱᱩᱢᱟᱱᱤᱠ᱾ ᱟᱹᱭᱩᱵ ᱚᱠᱛᱚ ᱨᱮ? ᱦᱮᱸ, ᱠᱟᱨᱚᱱ ᱦᱟᱸᱰᱮ ᱟᱲᱟᱜ ᱠᱟᱫᱟᱭ 7:45ᱴᱟ ᱥᱮᱫ ᱜᱟᱹᱰᱤ, ᱛᱟᱦᱞᱮ ᱟᱱᱩᱢᱟᱱᱤᱠ ᱚᱱᱠᱟ ᱜᱮ ᱵᱩᱡᱷᱟᱹᱜ ᱠᱟᱱᱟ᱾ ᱢᱚᱱᱮ ᱫᱚ ᱦᱩᱭᱩᱜ ᱠᱟᱱᱟ ᱡᱟᱦᱟᱸ ᱫᱚ ᱱᱚᱣᱟ ᱫᱚ ᱚᱵᱳᱭᱫᱷᱚ ᱵᱷᱟᱵᱛᱮ ᱡᱟᱦᱟᱸ ᱥᱚᱢᱯᱚᱨᱠᱚ ᱛᱟᱦᱮᱸ ᱠᱟᱱᱟ᱾ ᱚᱱᱟ ᱠᱟᱨᱚᱱ ᱫᱚ ᱚᱱᱟ ᱠᱟᱱ ᱜᱮᱭᱟ, ᱡᱟᱦᱟᱸ ᱟᱞᱮᱭᱟᱜ ᱫᱷᱟᱨᱚᱱᱟ, ᱟᱨ ᱩᱱᱤ ᱥᱤᱠᱟᱹᱨ ᱠᱟᱫᱟᱭ, ᱥᱟᱵ ᱦᱚᱪᱚ ᱠᱟᱱᱟᱭ, ᱥᱤᱠᱟᱹᱨ ᱠᱟᱫᱟᱭ᱾ ᱟᱨ ᱡᱟᱦᱟᱸᱭ ᱥᱟᱵ ᱦᱚᱪᱚ ᱠᱟᱱᱟ, ᱩᱱᱤ ᱫᱚ ᱚᱠᱟᱨᱮᱱ? ᱢᱟᱱᱮ ᱚᱸᱰᱮᱱᱤᱡ ᱜᱮ, ᱞᱮᱯᱚᱢ ᱨᱮᱱ ᱜᱮ᱾ ᱟᱛᱳ ᱨᱮᱱ ᱜᱮ? ᱟᱛᱳ ᱨᱮᱱ ᱜᱮ᱾ ᱟᱛᱳ ᱨᱮᱱ ᱢᱟᱱᱮ ᱵᱟᱹᱦᱩᱲᱤᱭᱟᱹ ᱴᱷᱮᱱ ᱜᱮ ᱱᱤᱝᱠᱟᱹ ᱥᱚᱢᱯᱚᱨᱠᱚ ᱛᱟᱦᱮᱸ ᱠᱟᱱᱟ᱾ ᱦᱮᱸ, ᱢᱚᱱᱮ ᱦᱩᱭᱩᱜ ᱠᱟᱱᱟ ᱟᱨᱠᱤ, ᱞᱟᱹᱭ ᱫᱟᱠᱚ, ᱟᱞᱮ ᱫᱚ ᱱᱚᱣᱟ ᱡᱟᱲᱯᱟᱲ ᱛᱚ, ᱟᱨ ᱩᱱᱠᱩ ᱫᱚ ᱞᱮᱯᱚᱢ᱾ ᱟᱫᱚ ᱵᱤᱪᱟᱹᱨ ᱟᱪᱟᱨ ᱠᱟᱫᱟ ᱠᱚ, ᱱᱚᱝᱠᱟ ᱱᱤᱛᱚᱜ ᱡᱚᱛᱚ ᱠᱟᱛᱷᱟ ᱩᱰᱩᱠᱚᱜ ᱠᱟᱱᱟ ᱟᱨᱠᱤ᱾ ᱡᱟᱦᱟᱸ ᱱᱩᱭ ᱜᱚᱝᱠᱮ ᱡᱟᱦᱟᱸ ᱞᱟᱹᱭ ᱦᱚᱪᱚ ᱪᱮ, ᱡᱟᱦᱟᱸ ᱫᱚ ᱟᱸᱡᱚᱢᱚᱜ ᱠᱟᱱᱟ, ᱱᱚᱣᱟ ᱫᱚ ᱚᱵᱳᱭᱫᱷᱚ ᱵᱷᱟᱵᱛᱮ ᱥᱚᱢᱯᱚᱨᱠᱚ ᱛᱟᱦᱮᱸ ᱠᱟᱱᱟ᱾ ᱛᱚᱵᱮ ᱠᱷᱟᱱ ᱱᱤᱝᱠᱟᱹ ᱜᱮ ᱟᱭᱢᱟ ᱵᱤᱪᱟᱹᱨ ᱵᱟᱲᱟ ᱦᱩᱭ ᱠᱟᱱᱟ᱾ ᱛᱚᱵᱮ ᱠᱷᱟᱱ ᱩᱱᱤ ᱡᱟᱦᱟᱸᱭ ᱱᱚᱰᱮ ᱡᱟᱦᱟᱸᱭ ᱜᱚᱡ ᱦᱚᱲᱢᱚ ᱧᱟᱢ ᱠᱟᱱ ᱛᱟᱭ, ᱩᱱᱤ ᱟᱭᱢᱟ ᱵᱟᱨ ᱠᱚ ᱢᱟᱱᱟ ᱞᱮᱫᱮᱭᱟ, ᱛᱚᱵᱮ ᱠᱷᱟᱱ ᱵᱟᱭ ᱟᱸᱡᱚᱢ ᱠᱟᱫᱟ᱾ ᱱᱚᱣᱟ ᱡᱟᱦᱟᱸ ᱜᱚᱡ ᱜᱷᱚᱴᱚᱱ ᱦᱩᱭ ᱟᱠᱟᱱᱟ, ᱱᱚᱣᱟ ᱜᱚᱡ ᱜᱷᱚᱴᱚᱱ ᱵᱟᱵᱚᱫ ᱛᱮ ᱯᱩᱞᱤᱥ ᱯᱟᱦᱴᱟ ᱠᱷᱚᱱᱟᱜ ᱛᱩᱱᱠᱷᱤ ᱫᱚ ᱛᱚᱸᱜᱮ ᱜᱮ ᱢᱮᱱᱟᱜ ᱟᱠᱟᱫ᱾ ᱯᱩᱞᱤᱥ ᱟᱨ ᱚᱸᱰᱮ ᱨᱮᱱ ᱥᱛᱷᱟᱱᱤᱭᱚ ᱠᱚᱣᱟᱜ ᱥᱩᱛᱨᱚ ᱞᱮᱠᱟᱛᱮ ᱱᱚᱣᱟ ᱵᱟᱲᱟᱭᱚᱜ ᱠᱟᱱᱟ ᱡᱮ ᱜᱚᱡ ᱟᱠᱟᱱ ᱥᱩᱥᱤᱞ ᱦᱮᱢᱵᱨᱚᱢᱟᱜ ᱵᱟᱨᱤᱠᱩᱞ ᱢᱟᱡᱷᱮᱯᱟᱲᱟ ᱨᱤᱱᱤᱡ ᱡᱟᱦᱟᱸᱭ ᱵᱤᱥᱣᱚᱡᱤᱛ ᱢᱩᱨᱢᱩ ᱱᱤᱛ ᱠᱚ ᱮᱨᱮᱥᱴ ᱠᱟᱫᱮᱭᱟ, ᱩᱱᱤ ᱨᱮᱱ ᱮᱨᱟ ᱢᱮᱱᱫᱚ ᱟᱡ ᱵᱟᱹᱦᱩ ᱥᱟᱞᱟᱜ ᱵᱟᱹᱲᱤᱡ ᱥᱟᱹᱜᱟᱹᱭ ᱛᱟᱦᱮᱸ ᱠᱟᱱ ᱛᱟᱭᱟ ᱥᱩᱥᱤᱞ ᱦᱮᱢᱵᱨᱚᱢᱟᱜ᱾ ᱚᱸᱰᱮ ᱨᱮᱱ ᱦᱚᱲ ᱠᱚᱣᱟᱜ ᱞᱟᱹᱭ ᱞᱮᱠᱟᱛᱮ ᱱᱚᱣᱟ ᱵᱟᱲᱟᱭᱚᱜ ᱠᱟᱱᱟ ᱡᱮ ᱥᱩᱥᱤᱞ ᱦᱮᱢᱵᱨᱚᱢ ᱨᱮᱱ ᱫᱚ ᱢᱟᱲᱟᱝ ᱨᱮ ᱢᱤᱫᱴᱟᱝ ᱵᱟᱹᱦᱩ ᱢᱮᱱᱟᱭᱟ᱾ ᱤᱱᱟᱹ ᱛᱟᱭᱚᱢ ᱥᱩᱥᱤᱞ ᱦᱮᱢᱵᱨᱚᱢ ᱫᱚ ᱵᱤᱥᱣᱚᱡᱤᱛ ᱢᱩᱨᱢᱩ ᱨᱮᱱ ᱟᱡᱤᱡ ᱵᱟᱹᱦᱩ ᱥᱟᱞᱟᱜ ᱯᱚᱨᱚᱠᱤᱭᱟᱹ ᱥᱟᱹᱜᱟᱹᱭ ᱮ ᱫᱚᱦᱚ ᱞᱮᱫᱟᱭ᱾ ᱵᱟᱲᱟᱭ ᱵᱚᱞᱛᱮ ᱫᱚ ᱱᱚᱝᱠᱟᱱᱟ ᱡᱮ ᱦᱮᱸ, ᱚᱱᱟ ᱫᱚ ᱮᱠᱪᱩᱭᱮᱞ ᱡᱟᱦᱟᱸ ᱞᱮᱠᱟ ᱵᱩᱡᱷᱟᱹᱜ ᱠᱟᱱᱟ, ᱩᱱᱤ ᱫᱚ ᱢᱟᱨᱰᱟᱨ ᱠᱮᱥ ᱠᱟᱱᱟ ᱚᱱᱟ ᱫᱚ᱾ ᱚᱱᱟ ᱫᱚ ᱢᱟᱨᱰᱟᱨ ᱜᱮ ᱦᱩᱭ ᱟᱠᱟᱱᱟ᱾ ᱤᱧᱟᱹᱝ ᱡᱟᱦᱟᱸ ᱞᱮᱠᱟ ᱵᱟᱰᱟᱭ ᱵᱟ ᱟᱸᱡᱚᱢ ᱧᱟᱢ ᱞᱮᱠᱟᱛᱮ, ᱱᱚᱣᱟ ᱫᱚ ᱢᱟᱨᱰᱟᱨ ᱠᱮᱥ ᱜᱮ ᱦᱩᱭ ᱟᱠᱟᱱᱟ᱾ ᱩᱱᱤ ᱫᱚᱠᱚ ᱜᱚᱡ ᱟᱠᱟᱫᱮᱭᱟ ᱚᱱᱟ ᱡᱟᱭᱜᱟ ᱨᱮ᱾ ᱱᱚᱣᱟ ᱜᱚᱡ ᱠᱟᱨᱚᱱ ᱪᱮᱫ ᱮᱢ ᱟᱸᱡᱚᱢ ᱠᱟᱫᱟ? ᱜᱚᱡ ᱡᱟᱦᱟᱸ ᱴᱩᱠᱩ ᱱᱤᱛᱚᱜ ᱫᱷᱟᱹᱵᱤᱡ ᱡᱮ ᱧᱟᱢᱚᱜ ᱠᱟᱱᱟ, ᱡᱮ ᱱᱚᱣᱟ ᱫᱚ ᱠᱳᱱᱳ ᱢᱤᱫᱴᱟᱝ ᱚᱵᱳᱭᱫᱷᱚ ᱥᱚᱢᱯᱚᱨᱠᱚ ᱡᱮᱨᱮ ᱱᱚᱝᱠᱟ ᱢᱤᱫᱴᱟᱝ ᱠᱷᱩᱱ ᱦᱩᱭ ᱟᱠᱟᱱᱟ᱾ ᱱᱤᱛᱚᱜ ᱫᱷᱟᱹᱵᱤᱡ ᱛᱮ ᱡᱟᱦᱟᱸ ᱞᱮᱠᱟ ᱤᱧᱤᱧ ᱟᱸᱡᱚᱢ ᱧᱟᱢᱮᱫ, ᱱᱚᱣᱟ ᱫᱚ ᱱᱚᱝᱠᱟ ᱞᱮᱠᱟᱱᱟᱜ ᱠᱟᱛᱷᱟ ᱠᱚ ᱞᱟᱹᱭ ᱦᱚᱪᱚᱭᱮᱫᱟ᱾ ᱦᱚᱭᱛᱳ ᱵᱚᱛᱚᱨ ᱨᱮᱱᱟᱜ ᱜᱮ ᱠᱟᱛᱷᱟ ᱠᱟᱱᱟ, ᱠᱟᱨᱚᱱ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱᱟ, ᱱᱚᱣᱟ ᱛᱚ ᱵᱟᱹᱲᱤᱡ ᱡᱤᱱᱤᱥ ᱠᱟᱱᱟ᱾ ᱞᱳᱠᱟᱞᱤᱴᱤᱨ ᱢᱚᱫᱽᱫᱷᱮ ᱡᱮ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱᱟ, ᱱᱚᱣᱟ ᱫᱚ ᱠᱷᱟᱨᱟᱯ ᱡᱤᱱᱤᱥ ᱜᱮ ᱠᱟᱱᱟ᱾ ᱦᱮᱸ, ᱡᱚᱛᱚ ᱜᱮ ᱮᱞᱟᱠᱟᱵᱟᱥᱤ ᱦᱚᱸ ᱱᱚᱝᱠᱟᱱᱟᱜ ᱢᱤᱫᱴᱟᱝ ᱚᱢᱟᱱᱚᱵᱤᱠᱚᱛᱟ, ᱚᱛᱛᱟᱪᱟᱨ ᱥᱮ ᱚᱱᱠᱟ ᱱᱨᱤᱥᱚᱝᱥᱚ ᱦᱚᱛᱛᱟ ᱦᱩᱭᱩᱜ ᱠᱟᱱᱟ, ᱱᱚᱣᱟ ᱫᱚ ᱵᱟᱹᱲᱤᱡ ᱡᱤᱱᱤᱥ ᱜᱮ ᱠᱟᱱᱟ᱾ ᱚᱵᱚᱥᱥᱳᱭ ᱮᱞᱟᱠᱟᱵᱟᱥᱤ ᱱᱚᱣᱟ ᱫᱚ ᱠᱷᱟᱨᱟᱯ ᱢᱮᱫ ᱛᱮᱠᱚ ᱧᱮᱞ ᱮᱫᱟ, ᱥᱮ ᱟᱠᱚ ᱦᱚᱸ ᱥᱮ ᱮᱞᱟᱠᱟᱵᱟᱥᱤ ᱦᱚᱸ ᱵᱟ ᱟᱞᱮ ᱦᱚᱸ ᱥᱮ ᱤᱧ ᱦᱚᱸ ᱢᱤᱫᱴᱟᱝ ᱚᱠᱟ ᱞᱮᱠᱟ ᱦᱚᱠᱪᱚᱠᱤᱛ ᱵᱷᱟᱵᱽ ᱫᱚ ᱚᱵᱚᱥᱥᱳᱭ ᱠᱚ ᱛᱟᱦᱮᱱᱟ᱾ ᱟᱫᱚ ᱡᱟᱦᱟᱸ ᱞᱮᱠᱟ ᱟᱸᱡᱚᱢ ᱧᱟᱢ ᱪᱟᱞᱟᱜ ᱫᱚ ᱵᱟᱝ, ᱩᱱᱤ ᱫᱚ ᱢᱤᱫ ᱫᱷᱟᱣ ᱦᱮᱡ ᱠᱟᱛᱮᱫ ᱟᱨᱚ ᱯᱩᱱᱚᱨᱟᱭ ᱨᱩᱣᱟᱹᱲ ᱦᱤᱡᱩᱜ ᱠᱟᱱ ᱛᱟᱦᱮᱸᱫ᱾ ᱩᱱᱤ ᱫᱚ ᱴᱳᱴᱳ ᱪᱟᱞᱚᱠ ᱠᱟᱱᱟᱭ ᱥᱮ, ᱢᱟᱞᱮ ᱤᱫᱤ ᱟᱹᱜᱩᱭᱟ ᱦᱟᱹᱱᱤ ᱱᱟᱹᱭ ᱦᱚᱲᱟᱜ᱾ ᱛᱟᱦᱚᱞᱮ ᱢᱤᱫ ᱫᱷᱟᱣ ᱫᱚ ᱟᱸᱡᱚᱢ ᱧᱟᱢ ᱞᱮᱠᱟᱛᱮ ᱡᱮ ᱩᱱᱤ ᱫᱚ ᱦᱮᱡ ᱞᱮᱱᱟ, ᱯᱩᱱᱚᱨᱟᱭ ᱟᱨᱚ ᱪᱟᱞᱟᱣ ᱠᱟᱛᱮ ᱨᱩᱣᱟᱹᱲ ᱠᱟᱱ ᱛᱟᱦᱮᱸᱫ, ᱚᱱᱟ ᱚᱠᱛᱚ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱚᱸᱰᱮ ᱜᱮᱠᱚ ᱢᱟᱜ ᱠᱮᱫᱮᱭᱟ? ᱦᱮᱸ, ᱚᱱᱟ ᱡᱟᱦᱟᱸ ᱚᱱᱟ ᱠᱚ ᱞᱟᱹᱭᱮᱫ ᱫᱚ, ᱚᱱᱟ ᱠᱮᱱᱮᱞ ᱞᱟᱛᱟᱨ ᱨᱮ, ᱚᱱᱟ ᱥᱟᱭᱤᱰ ᱨᱮ, ᱥᱚᱢᱵᱷᱚᱵᱚᱛᱚ 7:30 ᱠᱷᱚᱱᱟᱜ 8ᱴᱟ ᱵᱟ 8:30 ᱱᱤᱝᱠᱟᱹ ᱱᱤᱭᱟᱹ ᱴᱟᱭᱤᱢ ᱨᱮ᱾ ᱮᱠᱫᱚᱢ ᱯᱩᱨᱟᱹ ᱮᱠᱫᱚᱢ ᱢᱟᱜ ᱠᱷᱤᱫᱤ ᱠᱷᱤᱫᱤ? ᱢᱟᱜ ᱵᱚᱞᱛᱮ ᱫᱚ ᱠᱷᱤᱫᱤ ᱠᱷᱤᱫᱤ ᱫᱚ ᱵᱟᱝ, ᱡᱟᱦᱟᱸ ᱞᱮᱠᱟ ᱦᱚᱭᱛᱳ, ᱡᱟᱦᱟᱸ ᱞᱮᱠᱟ ᱛᱤ ᱨᱮ, ᱦᱚᱴᱚᱜ ᱨᱮ, ᱫᱮᱭᱟ ᱨᱮ ᱠᱚ ᱢᱟᱜ ᱠᱟᱫᱮᱭᱟ, ᱢᱚᱪᱟ ᱨᱮ, ᱱᱤᱝᱠᱟᱹᱱᱟᱜ᱾ ᱟᱸᱡᱚᱢ ᱠᱮᱫᱟ ᱯᱮ ᱚᱱᱟ ᱴᱚᱴᱷᱟ ᱨᱮᱱ ᱦᱚᱲ ᱠᱚᱣᱟᱜ ᱞᱟᱹᱭ, ᱢᱮᱱᱠᱷᱟᱱ ᱡᱮᱞᱟ ᱯᱩᱞᱤᱥ ᱯᱟᱦᱴᱟ ᱠᱷᱚᱱᱟᱜ ᱱᱚᱣᱟ ᱞᱟᱹᱭ ᱠᱟᱱᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱨᱮᱭᱟᱜ ᱨᱮᱦᱮᱫ ᱫᱷᱟᱹᱵᱤᱡ ᱟᱞᱮ ᱥᱮᱴᱮᱨᱚᱜ ᱨᱮᱭᱟᱜ ᱞᱮ ᱠᱩᱨᱩᱢᱩᱴᱩᱭᱮᱫᱟ᱾ ᱥᱟᱶ ᱥᱟᱶᱛᱮ ᱱᱚᱣᱟ ᱜᱷᱚᱴᱚᱱ ᱨᱮ ᱟᱨ ᱡᱟᱦᱟᱸᱭ ᱡᱟᱦᱟᱸᱭ ᱥᱮᱞᱮᱫ ᱢᱮᱱᱟᱜ ᱟᱠᱟᱫ ᱠᱚᱣᱟ ᱪᱮᱫ, ᱱᱚᱣᱟ ᱵᱟᱵᱚᱛ ᱛᱮᱦᱚᱸ ᱜᱟᱹᱦᱤᱨ ᱥᱟᱺᱦᱤᱡ ᱞᱮ ᱛᱩᱱᱠᱷᱤᱭᱮᱫ ᱠᱟᱱᱟ᱾ ᱟᱸᱡᱚᱢ ᱠᱮᱫᱟ ᱯᱮ ᱩᱱᱠᱩᱣᱟᱜ ᱢᱚᱪᱟ ᱠᱷᱚᱱᱟᱜ ᱡᱟᱦᱟᱸ ᱠᱚ ᱞᱟᱹᱭ ᱠᱮᱫᱟ, ᱟᱨ ᱱᱩᱭ ᱡᱟᱦᱟᱸᱭ ᱥᱩᱥᱤᱞ ᱦᱮᱢᱵᱨᱚᱢ ᱧᱩᱛᱩᱢᱟᱱᱤᱡ ᱡᱟᱦᱟᱸᱭ ᱱᱚᱣᱟ ᱟᱭᱟᱜ ᱜᱚᱡ ᱦᱚᱲᱢᱚ ᱧᱟᱢ ᱠᱟᱱᱟ, ᱱᱚᱣᱟ ᱫᱚ ᱦᱩᱭᱩᱜ ᱠᱟᱱᱟ ᱚᱵᱳᱭᱫᱷᱚ ᱵᱷᱟᱵᱽᱛᱮ ᱢᱤᱫᱴᱤᱡ ᱥᱚᱢᱯᱚᱨᱠᱚ ᱛᱟᱦᱮᱸ ᱠᱟᱱᱟ᱾ ᱡᱟᱦᱟᱸᱭ ᱨᱮᱱ ᱵᱟᱹᱦᱩ ᱠᱩᱲᱤ ᱫᱤᱨᱜᱷᱚ ᱫᱤᱱ ᱫᱷᱚᱨᱮ ᱱᱤᱝᱠᱟᱹ ᱥᱚᱢᱯᱚᱨᱠᱚ ᱫᱚᱦᱚ ᱟᱠᱟᱫ ᱛᱟᱭ, ᱛᱚᱵᱮ ᱠᱷᱟᱱ ᱱᱤᱝᱠᱟᱹ ᱛᱮ ᱟᱸᱡᱚᱢᱚᱜ ᱠᱟᱱᱟ ᱡᱟᱦᱟᱸ ᱫᱚ ᱟᱭᱟᱜ ᱟᱹᱰᱤ ᱵᱟᱨ ᱜᱮ ᱱᱤᱝᱠᱟᱹ ᱢᱤᱴᱤᱝ ᱥᱮ ᱵᱤᱪᱟᱹᱨ ᱠᱚᱦᱚᱸ ᱦᱩᱭ ᱠᱟᱱᱟ᱾ ᱛᱚᱵᱮ ᱠᱷᱟᱱ ᱵᱟᱭ ᱟᱸᱡᱚᱢ ᱠᱷᱟᱹᱛᱤᱨ ᱛᱮ ᱡᱟᱦᱟᱸᱭ ᱨᱮᱱ ᱵᱟᱹᱦᱩ ᱥᱟᱞᱟᱜ ᱥᱚᱢᱯᱚᱨᱠᱚ ᱛᱟᱦᱮᱸ ᱠᱟᱱ ᱛᱟᱭᱟ, ᱩᱱᱤ ᱫᱚ ᱟᱥᱛᱮ ᱟᱥᱛᱮ ᱨᱟᱹᱜᱤ ᱠᱟᱛᱮ ᱡᱟᱦᱟᱸ ᱫᱚ ᱮᱠᱫᱚᱢ ᱦᱟᱴ ᱨᱩᱣᱟᱹᱲ ᱚᱠᱛᱚ ᱨᱮᱜᱮ ᱱᱚᱣᱟ ᱡᱟᱭᱜᱟ ᱨᱮᱜᱮ ᱮᱠᱫᱚᱢᱮ ᱢᱟᱜ ᱠᱷᱤᱫᱤ ᱠᱷᱤᱫᱤ ᱠᱟᱛᱮ ᱜᱚᱡ ᱠᱮᱫᱮᱭᱟ᱾ ᱛᱚᱵᱮ ᱠᱷᱟᱱ ᱯᱩᱞᱤᱥ ᱯᱨᱚᱥᱟᱥᱚᱱ ᱛᱚᱛᱯᱚᱨ ᱨᱮ ᱦᱮᱱᱟᱜ ᱠᱚᱣᱟ᱾ ᱛᱚᱵᱮ ᱠᱷᱟᱱ ᱮᱠᱷᱚᱱ ᱯᱚᱨᱡᱚᱱᱛᱚ ᱡᱟᱦᱟᱸ ᱫᱚ ᱧᱟᱢ ᱠᱟᱫᱮᱭᱟ ᱠᱚ, ᱯᱩᱨᱵᱚ ᱵᱚᱨᱫᱷᱚᱢᱟᱱ ᱠᱷᱚᱱᱟᱜ ᱢᱤᱫ ᱦᱚᱲ ᱠᱚ ᱧᱟᱢ ᱠᱟᱫᱮᱭᱟ᱾ ᱱᱚᱣᱟ ᱛᱩᱱᱠᱷᱤ ᱛᱚᱞᱟᱥ ᱨᱮᱜᱮ ᱟᱨ ᱚᱠᱚᱭ ᱚᱠᱚᱭ ᱜᱷᱚᱴᱚᱱᱟ ᱨᱮ ᱜᱷᱚᱴᱟᱣ ᱢᱮᱱᱟᱜ ᱠᱚᱣᱟ, ᱛᱚᱵᱮ ᱠᱷᱟᱱ ᱥᱟᱱᱟᱢᱟᱜ ᱛᱩᱱᱠᱷᱤ ᱛᱚᱞᱟᱥ ᱞᱟᱹᱜᱤᱫ ᱯᱩᱞᱤᱥ ᱯᱨᱚᱥᱟᱥᱚᱱ ᱱᱚᱣᱟ ᱨᱮ ᱢᱮᱱᱟᱜ ᱠᱚᱣᱟ ᱢᱮᱱᱛᱮ ᱵᱟᱲᱟᱭ ᱧᱟᱢᱚᱜ ᱠᱟᱱᱟ᱾ ᱤᱧ ᱜᱮ ᱥᱤᱫᱩ ᱢᱟᱱᱰᱤ, ᱴᱨᱟᱭᱤᱵᱽ ᱴᱤᱵᱷᱤ, ᱵᱟᱸᱠᱩᱲᱟ ᱠᱷᱚᱱᱟᱜ᱾